ᱵᱟᱹᱵᱩ, ᱵᱮᱨᱮᱫ ᱢᱮ, ᱯᱟᱲᱦᱟᱜ ᱢᱮ ᱫᱩ᱾ ᱡᱟᱹᱯᱤᱫ ᱦᱚᱪᱚᱣᱟᱹᱧ ᱢᱮ᱾ ᱵᱮᱨᱮᱫ ᱢᱮ, ᱯᱟᱲᱦᱟᱜ ᱢᱮ᱾ A for apple, B for bottle, C for ᱥᱮᱛᱟ᱾ ᱪᱮᱫ ᱮᱢ ᱯᱟᱲᱦᱟᱜ ᱠᱟᱱᱟ? ᱪᱮᱫ ᱮᱢ ᱯᱟᱲᱦᱟᱜ ᱠᱟᱱᱟ ᱭᱟ? ᱟᱨᱦᱚᱸᱢ ᱡᱟᱹᱯᱤᱫ ᱠᱮᱜᱼᱟ? ᱞᱟᱜᱮ ᱵᱮᱨᱮᱫ ᱢᱮ ᱟᱨ ᱯᱟᱲᱦᱟᱜ ᱢᱮ ᱞᱟᱜᱮ᱾ ᱟᱢ ᱢᱟ ᱟᱸᱡᱚᱢ ᱦᱚᱸ ᱵᱟᱢ ᱟᱸᱡᱚᱢᱮᱜᱼᱟ᱾ ᱦᱟᱯᱮ, ᱧᱮᱞᱮ ᱢᱮᱥᱮ, ᱵᱟᱹᱵᱩ ᱵᱟᱭ ᱯᱟᱲᱦᱟᱜ᱾ ᱛᱚ ᱤᱧ ᱪᱮᱫ ᱤᱧ ᱪᱤᱠᱟᱹᱭᱟ? ᱟᱢ ᱯᱟᱲᱦᱟᱜ ᱢᱮ, ᱤᱧ ᱫᱚ ᱫᱟᱠᱟᱧ ᱪᱚᱸᱫᱟᱭᱮᱜᱼᱟ᱾ ᱦᱳᱭ, ᱦᱳᱭ, ᱤᱧ ᱯᱟᱲᱦᱟᱣᱮ ᱠᱟᱹᱱᱟᱹᱧ᱾ ᱵᱟᱹᱵᱩ, ᱵᱮᱨᱮᱫ ᱢᱮ, ᱤᱧ ᱛᱮᱦᱮᱧ ᱟᱢᱤᱧ ᱯᱟᱲᱦᱟᱣ ᱢᱮᱭᱟ᱾ ᱟᱢᱮᱢ ᱯᱟᱲᱦᱟᱣᱤᱧᱟ? ᱪᱩᱯ! ᱢᱟ ᱱᱚᱣᱟ ᱞᱟᱹᱭ ᱢᱮ, ᱵᱟᱧᱪᱟᱣ ᱞᱟᱹᱜᱤᱫ ᱪᱮᱫ ᱫᱚᱨᱠᱟᱨ? ᱪᱮᱫ ᱫᱚᱨᱠᱟᱨ? ᱪᱮᱫ ᱫᱚᱨᱠᱟᱨ? ᱤᱧ ᱫᱚ ᱵᱟᱹᱧ ᱵᱟᱲᱟᱭᱟ᱾ ᱵᱟᱧᱪᱟᱜ ᱞᱟᱹᱜᱤᱫ ᱠᱷᱟᱱ ᱫᱚ ᱫᱟᱜ, ᱫᱟᱠᱟ ᱟᱨ ᱫᱷᱳᱨᱡᱚ ᱫᱚᱨᱠᱟᱨᱚᱜ ᱠᱟᱱᱟ᱾ ᱤᱧ ᱟᱢᱤᱧ ᱯᱟᱲᱦᱟᱣᱮᱫ ᱢᱮ ᱠᱷᱟᱱ ᱫᱚ ᱟᱢ ᱫᱚ ᱱᱚᱰᱮᱢ ᱡᱟᱹᱯᱤᱫ ᱟᱠᱟᱜᱼᱟ? ᱦᱮᱸ? ᱵᱟᱝᱜᱮ ᱵᱟᱵᱟ, ᱢᱮᱫ ᱡᱟᱹᱯᱤᱫ ᱠᱟᱛᱮ ᱤᱧ ᱫᱚᱧ ᱯᱟᱲᱦᱟᱜ ᱠᱟᱱ ᱛᱟᱦᱮᱱ ᱜᱮ᱾ ᱟᱨ ᱛᱚᱵᱮ ᱞᱟᱹᱭ ᱢᱮ, ᱵᱟᱧᱪᱟᱣ ᱞᱟᱹᱜᱤᱫ ᱠᱷᱟᱱ ᱫᱚ ᱪᱮᱫ ᱫᱚᱨᱠᱟᱨ? ᱵᱟᱧᱪᱟᱣ ᱞᱟᱹᱜᱤᱫ ᱪᱮᱫ ᱫᱚᱨᱠᱟᱨ? ᱱᱤᱛᱚᱜ ᱜᱮᱛᱚ ᱟᱢᱤᱧ ᱞᱟᱹᱭᱟᱫ ᱢᱮᱭᱟ, ᱵᱟᱢ ᱩᱭᱦᱟᱹᱨ ᱟᱠᱟᱜᱼᱟ, ᱦᱮᱸ? ᱦᱮᱸ, ᱦᱮᱸ, ᱩᱭᱦᱟᱹᱨ ᱠᱮᱜᱼᱟ, ᱩᱭᱦᱟᱹᱨ ᱠᱮᱜᱼᱟᱹᱧ᱾ ᱵᱟᱧᱪᱟᱜ ᱞᱟᱹᱜᱤᱫ ᱛᱮ ᱠᱷᱟᱱ ᱫᱚ ᱯᱟᱱᱩ ᱢᱟᱹᱭ ᱫᱚᱨᱠᱟᱨ, ᱟᱨ ᱡᱷᱟᱱᱩ ᱢᱟᱹᱭ ᱫᱚᱨᱠᱟᱨ, ᱟᱨ ᱟᱢᱤᱡ ᱡᱚᱴᱟᱣ ᱪᱷᱚᱴᱨᱟᱭ ᱦᱚᱯᱚᱱ ᱮᱨᱟ ᱦᱚᱸ ᱤᱧ ᱞᱟᱹᱜᱤᱫ ᱫᱚ ᱟᱹᱰᱤ ᱫᱚᱨᱠᱟᱨ᱾ ᱯᱟᱲᱦᱟᱣ ᱞᱟᱹᱜᱤᱫ ᱫᱚ ᱢᱚᱱᱮ ᱵᱟᱹᱱᱩᱜᱼᱟ, ᱠᱷᱟᱹᱞᱤ ᱟᱢ ᱫᱚ ᱠᱩᱲᱤ ᱴᱷᱮᱱ ᱜᱮ᱾ ᱵᱟᱵᱟ, ᱟᱞᱚᱢ ᱫᱟᱞᱮᱭᱟ ᱵᱟᱵᱟ, ᱤᱧ ᱯᱟᱲᱦᱟᱣ ᱩᱛᱟᱹᱨᱚᱜ ᱟᱹᱧ, ᱪᱮᱫ ᱩᱛᱟᱹᱨᱚᱜ ᱟᱹᱧ᱾ ᱦᱮᱸ, ᱯᱟᱲᱦᱟᱣ ᱟᱢ? ᱦᱮᱸ? ᱦᱚᱸ ᱵᱟᱵᱟ, ᱤᱧ ᱯᱟᱲᱦᱟᱜ ᱟᱹᱧ ᱵᱟᱵᱟ, ᱯᱟᱲᱦᱟᱜ ᱟᱹᱧ᱾ ᱛᱮᱦᱮᱧ ᱠᱷᱚᱱ ᱫᱚ ᱤᱧ ᱯᱩᱸᱜᱤ ᱦᱚᱸ ᱵᱟᱹᱧ ᱧᱩᱭᱟ ᱵᱟᱵᱟ, ᱯᱩᱸᱜᱤ ᱦᱚᱸ ᱵᱟᱹᱧ ᱧᱩᱭᱟ᱾ ᱤᱧ ᱜᱩᱴᱠᱟ ᱦᱚᱸ ᱵᱟᱹᱧ ᱡᱚᱢᱟ ᱵᱟᱵᱟ᱾ ᱤᱧ ᱟᱢ ᱡᱚᱴᱟᱣ ᱪᱷᱚᱴᱨᱟ ᱥᱟᱞᱟᱜ ᱦᱚᱸ ᱯᱟᱹᱨᱣᱟᱹ ᱦᱚᱸ ᱵᱟᱹᱧ ᱧᱩᱭᱟ ᱵᱟᱵᱟ, ᱯᱟᱹᱨᱣᱟᱹ ᱦᱚᱸ ᱵᱟᱹᱧ ᱧᱩᱭᱟ᱾ ᱮᱱᱠᱷᱟᱱ ᱫᱚ ᱟᱢ ᱯᱩᱸᱜᱤᱢ ᱧᱩᱭᱮᱫ ᱛᱟᱦᱮᱱ, ᱜᱩᱴᱠᱟᱢ ᱡᱚᱢᱮᱫ ᱛᱟᱦᱮᱱ, ᱦᱮᱸ? ᱤᱧ ᱡᱚᱴᱟᱣ ᱥᱟᱞᱟᱜ ᱯᱟᱹᱨᱣᱟᱹᱢ ᱧᱩᱭᱮᱫ ᱛᱟᱦᱮᱱ᱾ ᱫᱮᱞᱟ ᱞᱟᱜᱮ ᱦᱟᱸᱰᱮ ᱤᱠᱲᱩᱢᱚᱜ ᱢᱮ᱾ ᱫᱮᱞᱟ᱾ ᱮᱦᱚᱵ ᱫᱚ ᱟᱢ ᱤᱠᱲᱩᱢᱚᱜ ᱢᱮ ᱵᱟᱵᱟ᱾ ᱤᱧ ᱫᱚ ᱪᱮᱫ ᱪᱤᱠᱟᱹᱧ ᱤᱠᱲᱩᱢᱚᱜᱼᱟ? ᱦᱮᱸ? ᱪᱮᱫ ᱪᱤᱠᱟᱹᱧ ᱤᱠᱲᱩᱢᱚᱜᱼᱟ? ᱡᱟᱦᱟᱸ ᱞᱮᱠᱟ ᱠᱩᱢᱵᱽᱲᱩᱭᱤᱡ ᱦᱚᱯᱚᱱ ᱫᱚ ᱠᱩᱢᱵᱽᱲᱩ ᱜᱮ ᱵᱮᱱᱟᱜᱼᱟᱭ, ᱚᱱᱟᱛᱮ ᱟᱢ ᱢᱟᱲᱟᱝ ᱤᱧ ᱤᱠᱲᱩᱢ ᱦᱚᱪᱚᱭᱮᱫ ᱢᱮᱭᱟ᱾ ᱟᱞᱚᱢ ᱫᱟᱞᱤᱧᱟ, ᱩᱱᱟᱹᱜ ᱮᱢ ᱫᱟᱞᱤᱧ ᱠᱟᱱᱟ, ᱪᱮᱫ ᱪᱤᱠᱟ? ᱟᱢ ᱟᱢᱟᱜ ᱟᱢ ᱠᱟᱹᱢᱤ ᱢᱮ, ᱤᱧ ᱫᱚᱧ ᱯᱟᱲᱦᱟᱣ ᱠᱟᱱᱟ ᱱᱟᱦᱟᱜ᱾ ᱮᱛᱚᱦᱚᱵ ᱚ ᱚᱛ ᱚᱜ ᱞᱟᱹᱭᱟᱹᱧ ᱢᱮ᱾ ᱪᱮᱫ ᱤᱧ ᱟᱸᱡᱚᱢᱟᱢᱟ? ᱚ ᱚᱛ ᱚᱜ᱾ ᱚ ᱚᱛ ᱚᱜ᱾ ᱟᱨᱦᱚᱸ ᱟᱸᱡᱚᱢᱟᱹᱧ ᱢᱮ᱾ ᱢᱟ ᱟᱢ ᱟᱸᱡᱚᱢᱟᱹᱧ ᱢᱮ, ᱞᱚᱠᱰᱟᱣᱩᱱ ᱨᱮ ᱪᱮᱫ ᱞᱮᱠᱟᱢ ᱠᱚᱴᱮᱭᱟ? ᱛᱤᱱᱟᱹᱜ ᱡᱳᱨ ᱛᱮᱢ ᱫᱟᱞ ᱠᱤᱫᱤᱧᱟ? ᱮ ᱫᱩᱸᱫᱷᱤ, ᱮ ᱫᱩᱸᱫᱷᱤ, ᱱᱩᱭ ᱵᱟᱭ ᱯᱟᱲᱦᱟᱜ ᱠᱟᱱᱟ᱾ ᱢᱟᱥᱮ ᱵᱩᱡᱷᱟᱹᱣᱟᱭ ᱢᱮ᱾ ᱵᱟᱹᱵᱩ, ᱪᱮᱫ ᱪᱤᱠᱟ ᱵᱟᱢ ᱯᱟᱲᱦᱟᱜ ᱠᱟᱱᱟ? ᱫᱟᱠᱟ ᱨᱮᱸᱜᱮᱡ ᱤᱧ ᱠᱟᱱᱟ᱾ ᱟᱢ ᱫᱚ ᱛᱮᱦᱮᱧ ᱫᱟᱠᱟ ᱵᱟᱞᱮ ᱮᱢᱟᱢᱟ, ᱫᱤᱱᱟᱹᱢᱟᱱ ᱨᱮᱸᱜᱮᱡ ᱛᱮ ᱛᱟᱦᱮᱱ ᱢᱮ, ᱛᱚᱵᱮ ᱮᱱᱟᱝ ᱦᱟᱸᱜ ᱟᱢᱮᱢ ᱴᱷᱤᱠᱟᱹᱭᱟ ᱱᱟᱦᱟᱜ᱾ ᱵᱟᱵᱟ, ᱟᱢ ᱫᱚᱢ ᱵᱷᱩᱛ ᱠᱟᱱᱟ? ᱵᱷᱩᱛ? ᱵᱟᱝᱟ, ᱵᱟᱝᱟ, ᱤᱧ ᱫᱚ ᱵᱷᱩᱛ ᱫᱚᱧ ᱵᱟᱝ ᱠᱟᱱᱟ᱾ ᱵᱷᱩᱛᱮᱢ ᱵᱟᱝ ᱠᱟᱱᱟ? ᱛᱚᱵᱮ ᱱᱩᱭ ᱰᱟᱹᱦᱲᱤ ᱥᱟᱞᱟᱜ ᱪᱮᱫ ᱪᱤᱠᱟᱢ ᱵᱟᱯᱞᱟᱭᱮᱱ? ᱥᱚᱲᱟ ᱵᱷᱚᱝᱠᱚᱲ, ᱟᱹᱰᱤ ᱢᱟᱨᱟᱝ ᱢᱟᱨᱟᱝ ᱮᱢ ᱠᱟᱛᱷᱟᱭᱟ᱾ ᱟᱢ ᱟᱭᱳ ᱦᱚᱸ ᱰᱟᱹᱱᱮᱢ ᱫᱚᱥᱮ ᱠᱟᱱᱟ, ᱦᱮᱸ? ᱦᱟᱯᱮ ᱟᱢ ᱫᱚ᱾ ᱤᱧ ᱪᱮᱫ ᱦᱚᱸ ᱵᱟᱹᱧ ᱧᱮᱞ ᱧᱟᱢ ᱞᱮᱜᱼᱟ, ᱛᱩᱲᱤ ᱵᱟᱦᱟ ᱜᱤᱧ ᱵᱮᱸᱜᱮᱫ ᱜᱚᱫ ᱠᱮᱫ᱾ ᱵᱟᱵᱟ, ᱛᱩᱲᱤ ᱵᱟᱦᱟ ᱜᱤᱧ ᱵᱮᱸᱜᱮᱫ ᱜᱚᱫ ᱠᱮᱜᱼᱟ ᱵᱟᱵᱟ᱾ ᱱᱚᱣᱟ ᱫᱩᱱᱤᱭᱟᱹ ᱠᱷᱚᱱ ᱟᱫᱚ ᱤᱧ ᱫᱚᱧ ᱥᱮᱱ ᱜᱚᱫᱚᱜ ᱞᱮᱠᱟᱧ ᱵᱩᱡᱷᱟᱹᱣ ᱜᱚᱫ ᱠᱮᱜᱼᱟ ᱵᱟᱵᱟ, ᱥᱮᱱ ᱜᱚᱫᱚᱜ ᱟᱹᱧ ᱯᱟᱞᱮᱱ᱾ ᱟᱨᱮ, ᱟᱨᱮ, ᱤᱧᱤᱡ ᱦᱚᱯᱚᱱ ᱫᱚ ᱪᱤᱠᱟᱹᱭᱮᱱᱟ? ᱪᱤᱠᱟᱹᱭᱮᱱᱟ ᱤᱧᱤᱡ ᱦᱚᱯᱚᱱ ᱫᱚ? ᱟᱭᱳ, ᱟᱭᱳ, ᱪᱤᱠᱟᱹᱭᱮᱱᱟ ᱤᱧᱤᱡ ᱦᱚᱯᱚᱱ ᱫᱚ? ᱟᱢ ᱪᱤᱠᱟᱹᱭᱮᱱᱟ ᱵᱮᱴᱟ? ᱟᱢ ᱪᱤᱠᱟᱹᱭᱮᱱᱟ ᱵᱮᱴᱟ? ᱞᱟᱹᱭ ᱢᱮ ᱵᱮᱴᱟ᱾ ᱟᱢ ᱡᱟᱦᱟᱱᱟᱜ ᱮᱢ ᱢᱮᱱᱟ, ᱤᱧ ᱚᱱᱟᱜᱤᱧ ᱠᱚᱨᱟᱣ ᱟᱢᱟ ᱵᱮᱴᱟ, ᱚᱱᱟᱜᱤᱧ ᱠᱚᱨᱟᱣᱟ᱾ ᱤᱧ ᱫᱚ ᱡᱤᱞ ᱥᱚᱲᱮᱧ ᱡᱚᱢᱟ ᱟᱭᱳ, ᱟᱨ ᱤᱧ ᱫᱚ ᱟᱨᱟᱢ ᱥᱮᱧ ᱡᱟᱹᱯᱤᱫ ᱠᱟᱜᱼᱟ᱾ ᱦᱚᱸ, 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 ᱤᱧ ᱚᱱᱟᱜᱤᱧ ᱠᱚᱨᱟᱣ ᱟᱢ ᱠᱟᱱᱟ ᱵᱟᱹᱵᱩ᱾ ᱟᱢ ᱤᱧ ᱡᱤᱞᱤᱧ ᱥᱚᱲᱮᱭᱟᱢ ᱠᱟᱱᱟ ᱵᱟᱹᱵᱩ, ᱡᱤᱞ ᱥᱚᱲᱮ ᱡᱚᱢ ᱠᱟᱛᱮ ᱟᱨᱟᱢ ᱥᱮ ᱡᱟᱹᱯᱩᱫ ᱠᱟᱜ ᱢᱮ᱾ ᱫᱩ ᱩᱴᱷᱟᱹ ᱢᱮ ᱱᱚᱰᱮ ᱠᱷᱚᱱ, ᱤᱧᱤᱡ ᱜᱤᱫᱽᱨᱟᱹ ᱟᱞᱚᱢ ᱵᱤᱨᱚᱠᱛᱚ ᱦᱚᱪᱚᱭᱮᱭᱟ᱾ ᱪᱮᱫ? ᱪᱮᱫ?